ᱫᱩᱞ ᱡᱚᱱᱚᱜ ᱠᱟᱱ ᱛᱟᱦᱮᱱᱟ, ᱠᱷᱟᱹᱞᱤ ᱥᱟᱭᱟ ᱮᱠᱞᱟ ᱜᱮ ᱛᱟᱦᱮᱸ ᱠᱟᱱ ᱛᱤᱧᱟᱹ᱾ ᱛᱚ ᱩᱱ ᱚᱠᱛᱚ ᱜᱮ ᱩᱱᱤ ᱢᱩᱥᱞᱟ ᱠᱚᱲᱟ ᱫᱚ ᱦᱮᱡ ᱮᱱᱟᱭ᱾ ᱯᱩᱨᱟᱹ ᱞᱟᱸᱜᱟ ᱜᱮ ᱛᱟᱦᱮᱸ ᱠᱟᱱᱟ, ᱚᱱᱟ ᱥᱚᱨᱤᱨ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱛᱚ ᱦᱮᱡ ᱮᱱᱟ, ᱦᱟᱢᱞᱟ ᱠᱮᱫᱟᱭ, ᱚᱛ ᱨᱮ ᱩᱞᱴᱟᱹᱣ ᱠᱤᱫᱤᱧᱟᱭ, ᱜᱤᱛᱤᱡ ᱠᱤᱫᱤᱧᱟᱭ ᱮᱱᱛᱮ᱾ ᱦᱮᱸ᱾ ᱥᱟᱵ ᱠᱟᱛᱮ ᱚᱛ ᱨᱮ ᱜᱤᱛᱤᱡ ᱠᱮᱫᱮᱭᱟ᱾ ᱦᱮᱸ, ᱟᱨ ᱩᱱᱤᱭᱟᱜ ᱦᱚᱲᱢᱚ ᱨᱮᱫᱚ ᱪᱮᱫ ᱜᱮ ᱵᱟᱝ ᱛᱟᱦᱮᱸ ᱠᱟᱱᱟ ᱠᱟᱯᱲᱟ ᱫᱚ᱾ ᱢᱟᱱᱮ ᱦᱟᱹᱱᱤᱭᱟᱜ ᱦᱚᱸ? ᱩᱱᱤᱭᱟᱜ ᱜᱮ᱾ ᱚ, ᱟᱪᱪᱷᱟ᱾ ᱦᱮᱸ, ᱤᱧ ᱢᱟᱛᱚ ᱱᱤᱱᱟᱹᱜ ᱛᱤᱧ ᱛᱚᱞ ᱠᱟᱱ ᱛᱟᱦᱮᱱ ᱜᱮ, ᱱᱤᱱᱟᱹᱜ ᱛᱮᱢᱟ, ᱦᱮᱸ, ᱥᱟᱭᱟ᱾ ᱛᱚ ᱱᱤᱱᱟᱹᱜ ᱛᱮ ᱛᱚᱞ ᱴᱷᱤᱠ ᱠᱟᱛᱮ ᱜᱮ ᱫᱟᱜ ᱤᱧ ᱫᱩᱞ ᱡᱚᱱᱚᱜ ᱠᱟᱱ ᱛᱟᱦᱮᱱᱟ ᱱᱚᱝᱠᱟ ᱛᱮ᱾ ᱛᱚ ᱦᱟᱢᱞᱟ ᱠᱮᱫ ᱠᱷᱟᱡ ᱛᱟᱭᱚᱢ ᱛᱮ ᱤᱧ ᱫᱚ ᱯᱩᱨᱟᱹ ᱜᱩᱞᱤᱧ ᱥᱩᱨᱩ ᱠᱮᱫᱟ᱾ ᱛᱚ ᱜᱩᱞᱮᱫ ᱛᱟᱦᱮᱱ ᱜᱮ ᱢᱚᱪᱟ ᱯᱟᱹᱨᱤ ᱮᱥᱮᱫ ᱠᱮᱫ ᱛᱤᱧᱟᱹ᱾ ᱢᱚᱪᱟ ᱵᱮᱫ ᱠᱮᱫ᱾ ᱦᱮᱸ, ᱛᱚ ᱛᱤ ᱛᱮ ᱢᱚᱪᱟ ᱮᱥᱮᱫ ᱠᱮᱫ ᱛᱤᱧᱟᱹ᱾ ᱛᱚ ᱩᱱᱨᱮ ᱤᱧ ᱫᱚ ᱩᱱᱤᱭᱟᱜ ᱛᱤᱧ ᱜᱮᱨ ᱠᱮᱫ ᱛᱟᱭᱟ᱾ ᱛᱚ ᱪᱤᱱᱦᱟᱹ ᱫᱚ ᱯᱟᱥᱮᱡ ᱱᱤᱛ ᱦᱚᱸ ᱥᱟᱭ ᱛᱟᱦᱮᱸ ᱠᱟᱱ ᱛᱟᱭ ᱜᱮ, ᱵᱟᱫ ᱨᱮᱦᱚᱸ ᱠᱚ ᱧᱮᱞ ᱟᱠᱟᱫ ᱛᱟᱭ ᱜᱮ᱾ ᱟᱪᱪᱷᱟ, ᱟᱪᱪᱷᱟ᱾ ᱛᱟᱭᱚᱢ ᱛᱮ ᱛᱟᱦᱮᱸ ᱠᱟᱱᱟᱭ᱾ ᱟᱪᱪᱷᱟ᱾ ᱨᱳᱰ ᱛᱮ ᱪᱟᱞᱟᱜ ᱦᱚᱲᱮ ᱛᱟᱦᱮᱸ ᱠᱟᱱᱟ᱾ ᱨᱳᱰ ᱛᱮ ᱪᱟᱞᱟᱜ ᱦᱚᱲ᱾ ᱦᱮᱸ᱾ ᱟᱪᱪᱷᱟ, ᱤᱧ ᱢᱤᱫᱴᱤᱡ ᱥᱟᱣᱟᱞ ᱤᱧ ᱠᱩᱞᱤᱭᱟ, ᱡᱮᱥᱮ ᱯᱩᱞᱤᱥ ᱠᱚ ᱤᱫᱤ ᱠᱮᱫᱟ, ᱩᱱᱨᱮ ᱩᱱᱤ ᱴᱷᱤᱠ ᱜᱮᱥᱮ ᱛᱟᱦᱮᱸ ᱞᱮᱱᱟ? ᱦᱮᱸ, ᱩᱱᱨᱮ ᱴᱷᱤᱠ ᱜᱮ ᱛᱟᱦᱮᱸ ᱠᱟᱱᱟ, ᱟᱡ ᱛᱮ ᱜᱟᱹᱰᱤ ᱫᱮᱡ ᱠᱟᱱᱟ᱾ ᱨᱚᱲ ᱦᱚᱸ ᱨᱚᱲᱮᱫ ᱛᱟᱦᱮᱸ᱾ ᱨᱚᱲ, ᱦᱤᱡᱩᱜ ᱵᱮᱱ ᱥᱮ, ᱱᱚᱛᱮ ᱦᱤᱡᱩᱜ ᱵᱮᱱ᱾ ᱟᱵᱮᱱ ᱫᱤᱫᱤ ᱱᱚᱛᱮ ᱦᱤᱡᱩᱜ ᱵᱮᱱ᱾ ᱟᱪᱪᱷᱟ, ᱩᱱᱤᱭᱟᱜ ᱪᱮᱫ ᱧᱩᱛᱩᱢ ᱠᱟᱱ ᱛᱟᱭᱟ? ᱩᱱᱤ ᱟᱵᱫᱩᱞ ᱠᱟᱞᱟᱢ᱾ ᱟᱪᱪᱷᱟ, ᱟᱵᱫᱩᱞ ᱠᱟᱞᱟᱢ᱾ ᱦᱮᱸ᱾ ᱛᱚ ᱩᱱᱤ ᱫᱚ ᱛᱤᱥᱚᱜ ᱵᱚᱸᱜᱟ ᱛᱟᱞᱟᱭᱮᱱᱟᱭ? ᱚᱱᱟ ᱦᱤᱞᱳᱜ ᱜᱮ ᱥᱮ ᱫᱚᱥᱨᱟ ᱫᱤᱱ? ᱤᱱᱟᱹ ᱦᱤᱞᱳᱜ ᱜᱮ᱾ ᱤᱱᱟᱹ ᱦᱤᱞᱳᱜ ᱟᱹᱭᱩᱵ ᱛᱮ? ᱦᱮᱸ, ᱟᱹᱭᱩᱵ ᱛᱮ᱾ ᱟᱪᱪᱷᱟ᱾ ᱦᱮᱸ᱾ ᱛᱚ ᱱᱤᱛᱚᱜ ᱟᱯᱮ ᱥᱚᱨᱠᱟᱨ ᱴᱷᱮᱱ ᱪᱮᱫ ᱮᱢ ᱢᱮᱱᱫᱟ ᱠᱤ ᱱᱚᱣᱟ ᱟᱢ ᱱᱮᱭᱟᱭ ᱧᱟᱢ ᱪᱟᱹᱦᱤᱭᱮ ᱥᱮ ᱪᱮᱫ ᱞᱮᱠᱟ? ᱛᱚ ᱤᱧ ᱫᱚ ᱱᱮᱭᱟᱭ ᱪᱟᱹᱦᱤ ᱠᱟᱱ ᱛᱤᱧ ᱜᱮᱭᱟ, ᱪᱤᱠᱟᱹᱛᱮ ᱩᱱᱤ ᱫᱚ ᱤᱧ ᱠᱟᱹᱱᱟᱹᱧ ᱯᱟᱦᱞᱟ ᱯᱤᱲᱤᱛ ᱥᱮ᱾ ᱩᱱᱤ ᱫᱚ ᱜᱩᱱᱟ ᱠᱮᱫᱟᱭ ᱛᱟᱣ ᱨᱮ ᱥᱮ ᱚᱱᱟ ᱫᱚ ᱵᱚᱞᱮ ᱫᱟᱞ ᱛᱚᱞ ᱦᱩᱭᱱᱟ᱾ ᱟᱨ ᱯᱨᱚᱥᱟᱥᱚᱱ ᱫᱣᱟᱨᱟ ᱜᱮ ᱡᱮ ᱦᱩᱭᱱᱟ ᱱᱚᱣᱟ ᱫᱚ, ᱮᱱᱛᱮ ᱯᱨᱚᱥᱟᱥᱚᱱ ᱤᱫᱤ ᱠᱟᱛᱮ ᱜᱮ ᱜᱚᱡ ᱟᱠᱟᱱᱟ᱾ ᱛᱚ ᱱᱤᱭᱟᱹ ᱫᱚ ᱚᱱᱟᱜᱤᱧ ᱠᱷᱚᱡᱚᱜ ᱠᱟᱱᱟ, ᱩᱱᱤ ᱫᱚ ᱪᱤᱠᱟᱹᱛᱮ ᱤᱱᱟᱹ ᱫᱚ ᱮᱢ ᱫᱟᱲᱮ ᱛᱟᱦᱮᱸ ᱞᱮᱱᱟ, 3 ᱥᱟᱞ ᱨᱮᱱ ᱜᱤᱫᱽᱨᱟᱹ ᱞᱟᱹᱭ ᱠᱟᱛᱮ ᱪᱟᱞᱟᱣ ᱞᱮᱱᱟ᱾ ᱛᱚ ᱩᱱ ᱨᱮᱜᱮ ᱩᱱᱤ ᱫᱚ ᱚᱸᱰᱮ ᱠᱚ ᱧᱮᱞ ᱠᱮᱫᱮᱭᱟ᱾ ᱛᱚ ᱚᱱᱟᱛᱮ ᱱᱚᱝᱠᱟ ᱤᱭᱟᱹ ᱠᱚ ᱰᱟᱞᱟᱣ ᱟᱠᱟᱫᱮᱭᱟ᱾ ᱵᱷᱤᱰᱤᱭᱳ ᱨᱮᱠᱚ ᱰᱟᱞᱟᱣ ᱟᱠᱟᱫᱮᱭᱟ᱾ ᱵᱷᱤᱰᱤᱭᱳ ᱨᱮᱫᱚ ᱵᱟᱹᱱᱩᱭᱟ᱾ ᱟᱪᱪᱷᱟ᱾ ᱵᱷᱤᱰᱤᱭᱳ ᱨᱮᱫᱚ ᱵᱟᱹᱱᱩᱭᱟ, ᱠᱷᱟᱹᱞᱤ ᱧᱩᱛᱩᱢ ᱠᱚ, ᱟᱫᱚ ᱦᱟᱨ ᱤᱭᱟᱹ ᱦᱚᱲ ᱠᱚ ᱵᱟᱲᱟᱭ ᱠᱟᱱᱟ ᱱᱩᱭ᱾ ᱚᱱᱟ ᱠᱷᱟᱹᱛᱤᱨ ᱛᱮ ᱱᱩᱭ ᱠᱚ ᱧᱮᱞ ᱠᱮᱫᱮᱭᱟ, ᱛᱚ ᱚᱱᱟ ᱠᱷᱟᱹᱛᱤᱨ ᱛᱮ ᱱᱩᱭ ᱠᱚ ᱰᱟᱞᱟᱣ ᱠᱮᱫᱮᱭᱟ, ᱰᱟᱞᱟᱣ ᱠᱟᱫᱮᱭᱟ ᱠᱚ, ᱱᱩᱭ ᱠᱮᱥ ᱠᱚ ᱰᱟᱞᱟᱣ ᱠᱟᱫᱮᱭᱟ᱾ ᱛᱚ ᱟᱵᱚ ᱥᱮ ᱱᱩᱭ ᱨᱮᱱ ᱜᱤᱫᱟᱹᱨ ᱵᱩᱛᱩᱨ ᱱᱤᱛᱚᱜ ᱠᱚ ᱨᱟᱜ ᱡᱚᱱᱚᱜ ᱠᱟᱱᱟ, ᱦᱟᱸᱰᱮ ᱱᱟᱰᱮ ᱠᱚ ᱛᱟᱦᱮᱱ ᱠᱟᱱ ᱛᱟᱭᱟ, ᱚᱲᱟᱜ ᱨᱮᱫᱚ ᱵᱟᱠᱚ ᱛᱟᱦᱮᱱ ᱠᱟᱱ ᱛᱟᱭ ᱛᱟᱦᱮᱱᱟ, ᱚᱠᱚᱭᱴᱟᱜ ᱜᱤᱫᱽᱨᱟᱹ ᱦᱚᱸ ᱵᱟᱹᱱᱩᱜ ᱠᱚᱛᱟᱭᱟ, ᱟᱨ ᱱᱤᱛᱚᱜ ᱤᱧ ᱟᱹᱜᱩ ᱠᱮᱫ ᱠᱚᱛᱟᱭᱟ ᱚᱲᱟᱜ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱛᱮᱦᱮᱧ ᱟᱨ ᱢᱤᱫ ᱱᱟᱣᱟ ᱠᱷᱚᱵᱚᱨ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱛᱮᱦᱮᱧᱟᱜ ᱠᱷᱚᱵᱚᱨ ᱦᱚᱸ ᱟᱹᱰᱤ ᱦᱟᱦᱟᱲᱟ ᱜᱮᱭᱟ, ᱡᱟᱦᱟᱸ ᱤᱧ ᱯᱤᱪᱷᱞᱟ ᱵᱷᱤᱰᱤᱭᱳ ᱨᱮ ᱤᱧᱤᱧ ᱠᱟᱵᱷᱟᱨ ᱞᱮᱫᱟ, ᱚᱱᱟ ᱦᱚᱸ ᱡᱟᱥᱴ ᱱᱤᱝᱠᱟᱹ ᱜᱮ ᱛᱟᱦᱮᱸ ᱞᱮᱱᱟ ᱡᱮ ᱢᱤᱫ ᱢᱩᱥᱞᱟ ᱠᱚ ᱛᱟᱦᱮᱸ ᱞᱮᱱᱟ ᱠᱚ, ᱩᱱᱠᱩ ᱟᱵᱚ ᱟᱹᱫᱤᱵᱟᱹᱥᱤ ᱢᱚᱦᱤᱞᱟ ᱪᱮᱛᱟᱱ ᱨᱮ ᱟᱫᱷᱟ ᱨᱮᱯ ᱨᱮᱱᱟᱜ ᱠᱚ ᱪᱮᱥᱴᱟ ᱞᱮᱫᱟ᱾ ᱛᱚ ᱡᱟᱥᱴ ᱥᱮᱢ ᱚᱱᱠᱟ ᱜᱮ ᱱᱚᱰᱮ ᱦᱚᱸ ᱳᱭ ᱜᱷᱚᱴᱱᱟ ᱦᱩᱭ ᱟᱠᱟᱱᱟ᱾ ᱱᱚᱰᱮ ᱦᱚᱸ ᱚᱱᱠᱟ ᱜᱮ ᱟᱵᱚᱨᱮᱱ ᱢᱤᱫ ᱥᱟᱱᱛᱟᱲ ᱢᱚᱦᱤᱞᱟ, ᱟᱵᱚᱨᱮᱱ ᱥᱟᱱᱛᱟᱲ ᱫᱤᱫᱤ, ᱡᱟᱦᱟᱸ ᱢᱩᱥᱞᱟ ᱦᱟᱲᱟᱢ ᱢᱮᱱᱟᱭᱟ, ᱩᱱᱤ ᱱᱩᱭ ᱪᱮᱛᱟᱱ ᱨᱮ ᱦᱟᱢᱞᱟ ᱞᱮᱫᱟᱭ, ᱚᱱᱟ ᱦᱚᱸ ᱵᱚᱞᱟᱛᱠᱟᱨ ᱨᱮᱭᱟᱜ ᱪᱮᱥᱴᱟ ᱞᱮᱫᱟᱭ᱾ ᱛᱚ ᱠᱟᱹᱦᱤ ᱱᱟ ᱠᱟᱹᱦᱤ ᱱᱚᱣᱟ ᱧᱮᱞ ᱧᱟᱢᱚᱜ ᱠᱟᱱᱟ ᱡᱮ ᱜᱟᱛᱮ ᱠᱚ, ᱫᱩᱢᱠᱟ ᱦᱩᱭᱱᱟ, ᱪᱟᱦᱮ ᱡᱟᱦᱟᱸ ᱨᱮᱜᱮ ᱧᱮᱞᱚᱜ ᱠᱟᱱ, ᱡᱟᱦᱟᱸ ᱡᱮᱞᱟ ᱨᱮᱜᱮ ᱱᱚᱣᱟ ᱨᱮᱯ ᱣᱟᱞᱟ ᱥᱤᱥᱴᱮᱢ ᱟᱹᱰᱤ ᱡᱟᱹᱥᱛᱤ ᱟᱠᱟᱱᱟ᱾ ᱮᱱ ᱨᱮᱦᱚᱸ ᱟᱵᱚ ᱟᱹᱫᱤᱵᱟᱹᱥᱤ ᱵᱟᱵᱚᱱ ᱮᱠᱛᱟᱜ ᱠᱟᱱᱟ ᱥᱮ ᱵᱟᱵᱚᱱ ᱡᱩᱢᱤᱫᱚᱜ ᱠᱟᱱᱟ᱾ ᱚᱠᱟᱭᱮᱱᱟ ᱵᱚ ᱟᱵᱚ ᱟᱹᱫᱤᱵᱟᱹᱥᱤ ᱥᱚᱢᱟᱡᱽ? ᱪᱮᱫᱟᱜ ᱵᱟᱵᱚ ᱡᱩᱢᱤᱫᱚᱜ ᱠᱟᱱᱟ? ᱪᱮᱫᱟᱜ ᱵᱟᱵᱚ ᱮᱠᱛᱟᱜ ᱠᱟᱱᱟ? ᱱᱤᱛᱚᱜ ᱟᱵᱚᱨᱮᱱ ᱟᱹᱫᱤᱵᱟᱹᱥᱤ ᱢᱚᱦᱤᱞᱟ ᱥᱩᱨᱚᱠᱥᱤᱛ ᱵᱟᱹᱱᱩᱜ ᱠᱚᱣᱟ᱾ ᱡᱟᱦᱟᱸᱭ ᱠᱚ ᱪᱟᱞᱟᱜ ᱥᱮ ᱡᱟᱦᱟᱸ ᱨᱟᱥᱛᱟ ᱨᱮᱠᱚ ᱛᱟᱦᱮᱱᱟ, ᱩᱱᱠᱩ ᱩᱯᱚᱨ ᱨᱮ ᱟᱭᱢᱟ ᱚᱛᱛᱟᱪᱟᱨ ᱦᱩᱭᱩᱜ ᱛᱟᱦᱮᱱᱟ, ᱟᱭᱢᱟ ᱚᱛᱛᱟᱪᱟᱨ, ᱡᱟᱦᱟᱸ ᱩᱱᱠᱩ ᱡᱟᱦᱟᱸ ᱫᱟᱨᱫ ᱠᱮ ᱥᱟᱛ ᱩᱱᱠᱩᱣᱟᱜ ᱢᱚᱱᱮ ᱨᱮ ᱡᱟᱦᱟᱸ ᱫᱟᱨᱫ ᱛᱟᱦᱮᱱ ᱠᱟᱱᱟ, ᱚᱱᱟ ᱫᱚ ᱩᱱᱠᱩ ᱵᱚᱭᱟᱱ ᱦᱚᱸ ᱵᱟᱠᱚ ᱫᱟᱲᱮᱭᱟᱜ ᱠᱟᱱᱟ᱾ ᱠᱟᱹᱦᱤ ᱱᱟ ᱠᱟᱹᱦᱤ ᱤᱧ ᱟᱭᱢᱟ ᱱᱩᱭ ᱫᱤᱫᱤ ᱥᱟᱨᱦᱟᱣ ᱤᱧ ᱮᱢᱟᱭᱟ ᱡᱮ ᱩᱱᱤ ᱦᱤᱢᱢᱚᱛ ᱠᱮᱫᱟᱭ, ᱟᱨ ᱦᱤᱢᱢᱚᱛ ᱠᱟᱛᱮ ᱱᱩᱭ ᱟᱛᱳ ᱦᱚᱲ ᱴᱷᱮᱱ ᱪᱟᱞᱟᱣ ᱠᱟᱛᱮ ᱩᱱᱤ ᱦᱚᱲᱮ ᱞᱟᱹᱭ ᱠᱮᱫᱮᱭᱟ ᱠᱤ ᱵᱟᱝ, ᱱᱩᱭ ᱠᱟᱱᱟᱭ᱾ ᱤᱧ ᱟᱹᱰᱤ ᱯᱨᱟᱣᱩᱰ ᱤᱧ ᱵᱩᱡᱷᱟᱹᱣ ᱮᱫᱟ ᱱᱩᱭ ᱫᱤᱫᱤ ᱵᱟᱠᱷᱨᱟ, ᱠᱤ ᱱᱩᱭ ᱫᱤᱫᱤ ᱦᱤᱢᱢᱚᱛ ᱠᱮᱫᱟᱭ ᱟᱨ ᱱᱤᱛᱚᱜ ᱟᱵᱚ ᱥᱚᱢᱟᱡᱽ ᱛᱟᱞᱟ ᱨᱮ ᱱᱩᱭ ᱥᱚᱫᱚᱨ ᱟᱠᱟᱱᱟᱭ᱾ ᱟᱨ ᱱᱤᱛᱚᱜ ᱟᱵᱚ ᱛᱟᱞᱟᱨᱮ ᱟᱡ ᱥᱟᱶᱛᱮ ᱡᱟᱦᱟᱸ ᱦᱩᱭ ᱟᱠᱟᱱᱟ, ᱟᱡ ᱥᱟᱶᱛᱮ ᱫᱩᱨᱜᱷᱚᱴᱚᱱᱟ ᱡᱟᱦᱟᱸ ᱦᱩᱭ ᱟᱠᱟᱱᱟ, ᱚᱱᱟ ᱟᱵᱚ ᱛᱟᱞᱟᱨᱮ ᱱᱤᱛᱚᱜ ᱠᱟᱛᱷᱟᱭ ᱫᱚᱦᱚᱭᱟ᱾ ᱟᱫᱚ ᱫᱤᱫᱤ, ᱡᱟᱦᱟᱸ ᱚᱱᱟ ᱜᱷᱚᱴᱱᱟ ᱦᱩᱭᱱᱟ, ᱩᱱ ᱚᱠᱛᱚ ᱟᱢ ᱚᱠᱟ ᱞᱮᱠᱟᱱ ᱚᱵᱚᱥᱛᱟ ᱨᱮ ᱛᱟᱦᱮᱸ ᱞᱮᱱᱟᱢ? ᱯᱩᱨᱟᱹ ᱠᱷᱩᱞ ᱠᱮ ᱨᱚᱲ ᱢᱮ᱾ ᱚᱱᱟ ᱰᱟᱹᱵᱽᱨᱟᱹᱜ ᱠᱟᱱ ᱛᱟᱦᱮᱱᱤᱧ, ᱛᱚ ᱵᱚᱦᱚᱜ ᱞᱟᱹᱜᱤᱫ ᱫᱟᱜ ᱤᱧ ᱫᱩᱞ ᱡᱚᱱᱚᱜ ᱠᱟᱱ ᱛᱟᱦᱮᱱᱟ, ᱠᱷᱟᱹᱞᱤ ᱥᱟᱭᱟ ᱮᱠᱞᱟ ᱜᱮ ᱛᱟᱦᱮᱸ ᱠᱟᱱ ᱛᱤᱧᱟᱹ᱾ ᱛᱚ ᱩᱱ ᱚᱠᱛᱚ ᱜᱮ ᱩᱱᱤ ᱢᱩᱥᱞᱟ ᱠᱚᱲᱟ ᱫᱚ ᱦᱮᱡ ᱮᱱᱟᱭ, ᱯᱩᱨᱟᱹ ᱞᱟᱸᱜᱟ ᱜᱮ ᱛᱟᱦᱮᱸ ᱠᱟᱱᱟ, ᱚᱱᱟ ᱥᱚᱨᱤᱨ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱛᱚ ᱦᱮᱡ ᱮᱱᱟ, ᱦᱟᱢᱞᱟ ᱠᱮᱫᱟᱭ, ᱚᱛ ᱨᱮ ᱩᱞᱴᱟᱹᱣ ᱠᱤᱫᱤᱧᱟᱭ, ᱜᱤᱛᱤᱡ ᱠᱤᱫᱤᱧᱟᱭ ᱮᱱᱛᱮ, ᱦᱮᱸ᱾ ᱥᱟᱵ ᱠᱟᱛᱮ ᱚᱛ ᱨᱮ ᱜᱤᱛᱤᱡ ᱦᱮᱸ, ᱟᱨ ᱩᱱᱤᱭᱟᱜ ᱦᱚᱲᱢᱚ ᱨᱮᱫᱚ ᱪᱮᱫ ᱜᱮ ᱵᱟᱝ ᱛᱟᱦᱮᱸ ᱠᱟᱱᱟ, ᱠᱟᱯᱲᱟ ᱫᱚ᱾ ᱢᱟᱱᱮ ᱦᱟᱹᱱᱤᱭᱟᱜ ᱦᱚᱸ? ᱩᱱᱤᱭᱟᱜ ᱜᱮ᱾ ᱚ, ᱟᱪᱪᱷᱟ᱾ ᱤᱧ ᱢᱟᱛᱚ ᱱᱤᱱᱟᱹᱜ ᱛᱤᱧ ᱛᱚᱞ ᱠᱟᱱ ᱛᱟᱦᱮᱱ ᱜᱮ, ᱱᱤᱱᱟᱹᱜ ᱛᱮᱢᱟ, ᱦᱮᱸ, ᱥᱟᱭᱟ᱾ ᱛᱚ ᱱᱤᱱᱟᱹᱜ ᱛᱮ ᱛᱚᱞ ᱴᱷᱤᱠ ᱠᱟᱛᱮ ᱜᱮ ᱫᱟᱜ ᱤᱧ ᱫᱩᱞ ᱡᱚᱱᱚᱜ ᱠᱟᱱ ᱛᱟᱦᱮᱱᱟ ᱱᱚᱝᱠᱟ ᱛᱮ᱾ ᱟᱪᱪᱷᱟ, ᱟᱪᱪᱷᱟ, ᱟᱪᱪᱷᱟ᱾ ᱛᱚ ᱦᱟᱢᱞᱟ ᱠᱮᱫ ᱠᱷᱟᱡ ᱛᱟᱭᱚᱢ ᱛᱮ ᱤᱧ ᱫᱚ ᱯᱩᱨᱟᱹ ᱜᱩᱞᱤᱧ ᱥᱩᱨᱩ ᱠᱮᱫᱟ᱾ ᱛᱚ ᱜᱩᱞᱮᱫ ᱛᱟᱦᱮᱱ ᱜᱮ ᱢᱚᱪᱟ ᱯᱟᱹᱨᱤ ᱮᱥᱮᱫ ᱠᱮᱫ ᱛᱤᱧᱟᱹ᱾ ᱢᱚᱪᱟ ᱵᱮᱫ ᱠᱮᱫ ᱦᱮᱸ, ᱛᱚ ᱛᱤ ᱛᱮ ᱢᱚᱪᱟ ᱮᱥᱮᱫ ᱠᱮᱫ ᱛᱤᱧᱟᱹ᱾ ᱛᱚ ᱩᱱᱨᱮ ᱤᱧ ᱫᱚ ᱩᱱᱤᱭᱟᱜ ᱛᱤᱧ ᱜᱮᱨ ᱠᱮᱫ ᱛᱟᱭᱟ᱾ ᱛᱚ ᱪᱤᱱᱦᱟᱹ ᱫᱚ ᱯᱟᱥᱮᱡ ᱱᱤᱛ ᱦᱚᱸ ᱥᱟᱭ ᱛᱟᱦᱮᱸ ᱠᱟᱱ ᱛᱟᱭ ᱜᱮ, ᱵᱟᱫ ᱨᱮᱦᱚᱸ ᱠᱚ ᱧᱮᱞ ᱟᱠᱟᱫ ᱛᱟᱭ ᱜᱮ᱾ ᱟᱪᱪᱷᱟ, ᱟᱪᱪᱷᱟ᱾ ᱛᱟᱭᱚᱢ ᱛᱮ ᱚᱪᱚᱜ ᱠᱮᱫᱟᱭ ᱟᱨ ᱠᱟᱯᱲᱟ ᱠᱚᱫᱚ ᱪᱮᱛᱟᱱ ᱧᱚᱜ ᱨᱮ ᱢᱤᱫᱴᱮᱡ ᱠᱷᱮᱛ ᱛᱟᱦᱮᱸ ᱠᱟᱱᱟ, ᱛᱚ ᱚᱸᱰᱮ ᱜᱮ ᱫᱚᱦᱚ ᱟᱠᱟᱫ ᱛᱟᱦᱮᱱᱟ, ᱚᱱᱟ ᱠᱩᱴᱩᱝ ᱠᱮᱫᱟᱭ ᱟᱨ ᱫᱟᱹᱲᱮ ᱥᱩᱨᱩ ᱠᱮᱫᱟᱭ᱾ ᱥᱩᱨᱩ ᱠᱮᱫᱟᱭ ᱛᱚ ᱚᱱᱛᱮ ᱪᱟᱞᱟᱣ ᱠᱟᱛᱮ ᱦᱚᱨᱚᱜ ᱠᱮᱫᱟᱭ, ᱛᱟᱨᱯᱚᱨᱮ ᱩᱱᱠᱤᱱ ᱵᱟᱨᱭᱟ ᱠᱤᱱ ᱦᱮᱡ ᱮᱱᱟ᱾ ᱛᱚ ᱩᱱᱠᱤᱱ ᱦᱚᱦᱚ ᱵᱟᱲᱟ ᱠᱤᱱᱟ, "ᱡᱚᱞᱫᱤ ᱦᱤᱡᱩᱜ ᱢᱮ ᱵᱚᱞᱮ, ᱢᱤᱫᱴᱮᱡ ᱦᱮᱱᱟᱭᱟ, ᱵᱤᱱᱟᱹ ᱠᱟᱯᱲᱟ ᱛᱮ ᱦᱮᱡ ᱞᱮᱱᱟ ᱤᱧ ᱴᱷᱮᱡ᱾" ᱛᱚ ᱚᱱᱮ ᱪᱟᱞᱟᱣ ᱮᱱᱟ ᱞᱮᱠᱷᱟᱡ ᱫᱚ ᱩᱱᱤᱭᱟᱜ ᱵᱟᱭᱤᱠ ᱞᱮ ᱧᱮᱞ ᱠᱮᱫ ᱛᱟᱭᱟ, ᱨᱳᱰ ᱠᱤᱱᱟᱨᱮ ᱛᱤᱸᱜᱩ ᱟᱠᱟᱫ ᱛᱟᱦᱮᱱᱟ᱾ ᱛᱟᱭᱚᱢ ᱛᱮ ᱞᱟᱹᱭ ᱵᱟᱲᱟ ᱟᱠᱤᱱ ᱛᱚ ᱢᱮᱱ ᱠᱮᱫᱟᱞᱮ, "ᱟᱪᱪᱷᱟ, ᱩᱱᱤ ᱦᱮᱱᱟᱭ ᱠᱷᱟᱡ ᱚᱱᱛᱮ ᱨᱮᱜᱮ ᱢᱮᱱᱟᱭ, ᱛᱚ ᱜᱟᱹᱰᱤ ᱛᱚᱵᱚ ᱧᱟᱢ ᱠᱟᱜ ᱛᱟᱭᱟ, ᱟᱡ ᱛᱮᱜᱮ ᱦᱤᱡᱩᱜ ᱜᱮᱭᱟ ᱦᱟᱸᱜ, ᱡᱟᱦᱟᱸᱭ ᱠᱟᱱ ᱜᱮ᱾" ᱛᱚ ᱪᱟᱞᱟᱣ ᱮᱱᱟᱞᱮ ᱵᱚᱥᱛᱤ ᱥᱮᱫ, ᱞᱟᱹᱭ ᱵᱟᱲᱟ ᱟᱠᱚᱣᱟᱞᱮ᱾ ᱤᱥᱠᱮ ᱵᱟᱫ ᱫᱚ ᱦᱮᱡ ᱮᱱᱟᱠᱚ ᱟᱨᱚ ᱯᱟᱸᱡᱟ ᱠᱮᱫᱮᱭᱟᱠᱚ ᱠᱷᱟᱡ ᱧᱟᱢ ᱠᱮᱫᱮᱭᱟᱠᱚ᱾ ᱧᱟᱢ ᱠᱮᱫᱮᱭᱟᱠᱚ, ᱠᱩᱞᱤ ᱵᱟᱲᱟ ᱠᱮᱫᱮᱭᱟᱠᱚ᱾ ᱛᱚ ᱞᱟᱹᱭ ᱠᱮᱫ ᱜᱮᱭᱟᱭ᱾ ᱟᱨ ᱤᱧ ᱦᱚᱸ ᱞᱟᱹᱭ ᱟᱠᱚᱣᱟ ᱠᱤ ᱦᱮᱸ, ᱱᱩᱭ ᱠᱟᱱ ᱜᱮᱭᱟᱭ᱾ ᱟᱪᱪᱷᱟ, ᱱᱩᱭ ᱠᱟᱱ ᱜᱮᱭᱟᱭ᱾ ᱦᱮᱸ, ᱱᱩᱭ ᱠᱟᱱ ᱜᱮᱭᱟᱭ᱾ ᱯᱷᱤᱨ ᱤᱧ ᱞᱟᱹᱭ ᱟᱠᱚ, ᱤᱥᱠᱮ ᱵᱟᱫ ᱯᱷᱤᱨ ᱟᱡ ᱯᱟᱹᱨᱤ ᱠᱚ ᱠᱩᱞᱤ ᱠᱮᱫᱮᱭᱟ ᱠᱤ ᱦᱮᱸ ᱠᱟᱱᱟᱢ ᱥᱮ ᱵᱟᱝ ᱠᱟᱱᱟᱢ? ᱵᱟᱝ ᱠᱟᱱᱟᱢ᱾ ᱦᱮᱸ, ᱛᱚ ᱢᱮᱱ ᱠᱮᱫᱟ, "ᱦᱮᱸ, ᱠᱟᱱ ᱜᱤᱭᱟᱹᱧ ᱵᱚᱞᱮ᱾" ᱛᱚ ᱚᱱᱠᱟ ᱠᱟᱛᱮ ᱛᱷᱚᱲᱟ ᱵᱚᱦᱩᱛ ᱫᱚ ᱦᱩᱭᱱᱟ᱾ ᱢᱚᱛᱞᱚᱵ ᱠᱟᱛᱷᱟ ᱠᱚ ᱦᱩᱭᱱᱟ, ᱩᱱᱤ ᱯᱟᱛᱟ ᱪᱟᱞᱟᱭᱮᱱᱟ ᱠᱤ ᱱᱩᱭ ᱵᱮᱠᱛᱤ ᱜᱮ ᱛᱟᱦᱮᱸ ᱞᱮᱱᱟ᱾ ᱟᱪᱪᱷᱟ, ᱩᱱᱤ ᱦᱚᱸ ᱩᱢᱩᱜ ᱜᱮ ᱦᱮᱡ ᱠᱟᱱ ᱛᱟᱦᱮᱱᱟ ᱥᱮ ᱪᱮᱫ ᱞᱮᱠᱟ? ᱵᱟᱝ, ᱩᱱᱤ ᱛᱚ ᱨᱳᱰ ᱛᱮ ᱪᱟᱞᱟᱜ ᱦᱚᱲᱮ ᱛᱟᱦᱮᱸ ᱠᱟᱱᱟᱭ᱾ ᱟᱪᱪᱷᱟ᱾ ᱨᱳᱰ ᱛᱮ ᱪᱟᱞᱟᱜ ᱦᱚᱲᱮ ᱛᱟᱦᱮᱸ ᱠᱟᱱᱟᱭ᱾ ᱨᱳᱰ ᱛᱮ ᱪᱟᱞᱟᱜ ᱦᱚᱲ᱾ ᱦᱮᱸ᱾ ᱟᱪᱪᱷᱟ, ᱤᱧ ᱢᱤᱫᱴᱮᱡ ᱥᱟᱣᱟᱞ ᱤᱧ ᱠᱩᱞᱤᱭᱟ, ᱡᱮᱥᱮ ᱯᱩᱞᱤᱥ ᱠᱚ ᱤᱫᱤ ᱠᱮᱫᱟ, ᱩᱱᱨᱮ ᱩᱱᱤ ᱴᱷᱤᱠ ᱜᱮᱥᱮ ᱛᱟᱦᱮᱸ ᱞᱮᱱᱟ? ᱦᱮᱸ, ᱩᱱᱨᱮ ᱴᱷᱤᱠ ᱜᱮ ᱛᱟᱦᱮᱸ ᱠᱟᱱᱟ, ᱟᱡ ᱛᱮ ᱜᱟᱹᱰᱤ ᱫᱮᱡ ᱠᱟᱱᱟ᱾ ᱨᱚᱲ ᱦᱚᱸ ᱨᱚᱲᱮᱫ ᱛᱟᱦᱮᱸ᱾ ᱦᱤᱡᱩᱜ ᱵᱮᱱ ᱥᱮ, ᱱᱚᱛᱮ ᱱᱚᱜ ᱦᱤᱡᱩᱜ ᱵᱮᱱ᱾ ᱟᱵᱮᱱ ᱫᱤᱫᱤ ᱱᱚᱛᱮ ᱱᱚᱜ ᱦᱤᱡᱩᱜ ᱵᱮᱱ᱾ ᱟᱪᱪᱷᱟ, ᱩᱱᱤᱭᱟᱜ ᱪᱮᱫ ᱧᱩᱛᱩᱢ ᱠᱟᱱ ᱛᱟᱭᱟ? ᱩᱱᱤ ᱟᱵᱫᱩᱞ ᱠᱟᱞᱟᱢ᱾ ᱟᱪᱪᱷᱟ, ᱟᱵᱫᱩᱞ ᱠᱟᱞᱟᱢ᱾ ᱦᱮᱸ᱾ ᱛᱚ ᱩᱱᱤ ᱫᱚ ᱛᱤᱥᱚᱜ ᱵᱚᱸᱜᱟ ᱛᱟᱞᱟᱭᱮᱱᱟᱭ? ᱚᱱᱟ ᱦᱤᱞᱳᱜ ᱜᱮ ᱥᱮ ᱫᱚᱥᱨᱟ ᱫᱤᱱ? ᱤᱱᱟᱹ ᱦᱤᱞᱳᱜ ᱜᱮ᱾ ᱤᱱᱟᱹ ᱦᱤᱞᱳᱜ ᱟᱹᱭᱩᱵ ᱛᱮ? ᱦᱮᱸ, ᱟᱹᱭᱩᱵ ᱛᱮ᱾ ᱟᱪᱪᱷᱟ᱾ ᱦᱮᱸ᱾ ᱛᱚ ᱱᱤᱛᱚᱜ ᱟᱯᱮ ᱥᱚᱨᱠᱟᱨ ᱴᱷᱮᱡ ᱪᱮᱫ ᱮᱢ ᱢᱮᱱᱫᱟ ᱠᱤ ᱱᱚᱣᱟ ᱟᱢ ᱱᱮᱭᱟᱭ ᱧᱟᱢ ᱪᱟᱹᱦᱤᱭᱮ ᱥᱮ ᱪᱮᱫ ᱞᱮᱠᱟ? ᱛᱚ ᱤᱧ ᱫᱚ ᱱᱮᱭᱟᱭ ᱪᱟᱹᱦᱤ ᱠᱟᱱ ᱛᱤᱧ ᱜᱮᱭᱟ, ᱪᱤᱠᱟᱹᱛᱮ ᱩᱱᱤ ᱫᱚ ᱤᱧ ᱠᱟᱹᱱᱟᱹᱧ ᱯᱟᱦᱞᱟ ᱯᱤᱲᱤᱛ ᱥᱮ᱾ ᱩᱱᱤ ᱫᱚ ᱜᱩᱱᱟ ᱠᱮᱫᱟᱭ, ᱛᱟᱨᱯᱚᱨᱮ ᱥᱮ ᱚᱱᱟ ᱫᱚ ᱵᱚᱞᱮ ᱫᱟᱞ ᱛᱚᱞ ᱦᱩᱭᱱᱟ᱾ ᱟᱨ ᱯᱨᱚᱥᱟᱥᱚᱱ ᱫᱣᱟᱨᱟ ᱜᱮ ᱡᱮ ᱦᱩᱭᱱᱟ ᱱᱚᱣᱟ ᱫᱚ, ᱮᱱᱛᱮ ᱯᱨᱚᱥᱟᱥᱚᱱ ᱤᱫᱤ ᱠᱟᱛᱮ ᱜᱮ ᱜᱚᱡ ᱟᱠᱟᱱᱟ᱾ ᱛᱚ ᱱᱮᱭᱟᱭ ᱫᱚ ᱚᱱᱟᱜᱤᱧ ᱠᱷᱚᱡᱚᱜ ᱠᱟᱱᱟ, ᱩᱱᱤ ᱫᱚ ᱪᱤᱠᱟᱛᱮ ᱤᱱᱟᱹ ᱫᱚ ᱮᱢ ᱫᱟᱲᱮᱭᱟᱭ ᱠᱟᱱᱟ ᱠᱚ, ᱥᱚᱨᱠᱟᱨ ᱠᱚ ᱧᱮᱞᱮ ᱠᱟᱱᱟ᱾ ᱟᱨ ᱯᱟᱦᱞᱟ ᱯᱤᱲᱤᱛ ᱫᱚ ᱤᱧ ᱠᱟᱱ ᱜᱤᱭᱟᱹᱧ᱾ ᱩᱱᱤ ᱫᱚ ᱵᱟᱫ ᱨᱮᱱ ᱠᱟᱱᱟᱭ, ᱜᱩᱱᱟ ᱠᱮᱫᱟᱭ ᱛᱟᱵ ᱛᱮᱜᱮ ᱞᱮ ᱫᱟᱞ ᱞᱮᱫᱮᱭᱟ᱾ ᱛᱚ ᱚᱱᱟ ᱨᱮᱭᱟᱜ ᱜᱮ ᱥᱚᱨᱠᱟᱨ ᱠᱷᱚᱱ ᱱᱤᱛᱚᱜ ᱱᱮᱭᱟᱭ ᱤᱧ ᱠᱷᱚᱡᱚᱜ ᱠᱟᱱᱟ, ᱤᱧ ᱫᱚ ᱪᱮᱫ ᱮᱢ ᱛᱚ ᱡᱟᱭᱦᱳᱠ, ᱫᱤᱥᱚᱢ ᱦᱚᱲ ᱟᱨ ᱱᱤᱛᱚᱜ ᱤᱱᱟᱹ ᱡᱚ ᱢᱮᱱᱟᱜ ᱠᱚᱣᱟ ᱡᱮᱞ ᱨᱮ, ᱛᱚ ᱩᱱᱠᱩ ᱦᱚᱸ ᱮᱴᱟᱜ ᱮᱴᱟᱜ ᱠᱚ ᱮᱢ ᱠᱟᱜ ᱠᱚᱣᱟ ᱥᱮ᱾ ᱢᱟᱱᱮ ᱜᱟᱛᱮ ᱠᱚ, ᱠᱟᱛᱷᱟ ᱱᱚᱣᱟ ᱠᱟᱱᱟ, ᱡᱟᱦᱟᱸ ᱱᱩᱠᱤᱱ ᱠᱤᱱ ᱞᱟᱹᱭ ᱮᱫᱟ ᱠᱤ ᱱᱤᱛᱚᱜ ᱧᱮᱞ ᱫᱟᱲᱮᱭᱟᱜ ᱠᱟᱱᱟ ᱵᱚ, ᱡᱟᱦᱟᱸ ᱟᱵᱫᱩᱞ ᱠᱟᱞᱟᱢ ᱱᱤᱛᱚᱜ ᱵᱚᱸᱜᱟ ᱛᱟᱞᱟᱭᱮᱱᱟ, ᱟᱵᱚ ᱵᱟᱲᱟᱭ ᱠᱮᱫᱟ ᱵᱚ, ᱩᱱᱤ ᱤᱥᱞᱤᱭᱮ ᱵᱚᱸᱜᱟ ᱛᱟᱞᱟᱭᱮᱱᱟᱭ ᱠᱤᱭᱩᱸᱠᱤ ᱠᱤᱭᱩᱸᱠᱤ ᱱᱩᱭ ᱩᱯᱚᱨ ᱨᱮ ᱩᱱᱤ ᱦᱟᱢᱞᱟ ᱞᱮᱫᱟᱭ, ᱚᱱᱟ ᱯᱚᱨᱮ ᱯᱩᱞᱤᱥ ᱠᱚ ᱤᱫᱤ ᱠᱮᱫᱮᱭᱟ ᱟᱨ ᱤᱫᱤ ᱯᱚᱨᱮ ᱩᱱᱤᱭ ᱵᱚᱸᱜᱟ ᱛᱟᱞᱟᱭᱮᱱᱟᱭ᱾ ᱛᱚ ᱩᱱᱤ ᱚᱸᱰᱮ ᱵᱚᱸᱜᱟ ᱛᱟᱞᱟᱭᱮᱱᱟᱭ, ᱛᱚ ᱚᱱᱟ ᱨᱮ ᱡᱤᱢᱢᱮᱫᱟᱨ ᱟᱛᱳ ᱨᱮᱱ ᱦᱚᱲ ᱪᱤᱠᱟᱹᱛᱮ? ᱠᱟᱹᱦᱤ ᱱᱟ ᱠᱟᱹᱦᱤ ᱟᱢ ᱚᱸᱰᱮ ᱤᱫᱤ ᱠᱟᱛᱮ ᱚᱱᱟ ᱟᱢ ᱨᱤᱥᱠ ᱩᱴᱷᱟᱹᱭᱟᱢ ᱥᱮ, ᱚᱱᱟ ᱦᱚᱸ ᱠᱟᱛᱷᱟ ᱨᱟᱠᱟᱵ ᱠᱟᱱᱟ᱾ ᱩᱥᱠᱟ ᱫᱩᱥᱨᱟ ᱠᱟᱛᱷᱟ ᱤᱧ ᱱᱚᱣᱟ ᱜᱮ ᱫᱚᱦᱚ ᱥᱟᱱᱟᱧᱟ ᱡᱮ ᱱᱤᱛᱚᱜ ᱟᱵᱚᱨᱮᱱ ᱡᱟᱦᱟᱸ ᱥᱣᱟᱥᱛᱷ ᱢᱚᱱᱛᱨᱤ, ᱡᱟᱦᱟᱸ JMM ᱠᱷᱚᱡ ᱠᱟᱱᱟᱭ, ᱡᱟᱦᱟᱸ ᱥᱣᱟᱥᱛᱷ ᱢᱚᱱᱛᱨᱤ, ᱩᱱᱤᱭᱟᱜ ᱱᱤᱛᱚᱜ ᱵᱮᱭᱟᱱ ᱦᱮᱱᱟᱜᱼᱟ ᱡᱮ ᱱᱤᱛᱚᱜ ᱡᱟᱦᱟᱸ ᱩᱱᱤ ᱟᱵᱫᱩᱞ ᱠᱟᱞᱟᱢ ᱦᱮᱱᱟᱭᱟ, ᱩᱱᱤ ᱢᱩᱠᱷᱭᱚᱢᱚᱱᱛᱨᱤ ᱠᱷᱚᱡ 1 ᱞᱟᱠᱷ ᱧᱟᱢ ᱢᱟ, ᱨᱟᱦᱩᱞ ᱜᱟᱱᱫᱷᱤ ᱠᱷᱚᱡ 1 ᱞᱟᱠᱷ ᱧᱟᱢ ᱢᱟ, ᱟᱪᱪᱷᱟ, ᱢᱚᱢ ᱞᱤᱢᱪᱤ ᱨᱮᱭᱟᱜ ᱠᱟᱹᱱᱩᱱ ᱨᱮᱭᱟᱜ ᱠᱟᱛᱷᱟ ᱠᱟᱱᱟ, ᱚᱸᱰᱮ ᱠᱷᱚᱱ ᱩᱱᱤ 4 ᱞᱟᱠᱷ ᱴᱟᱠᱟᱭ ᱧᱟᱢ ᱢᱟ᱾ ᱛᱚ ᱠᱟᱹᱦᱤ ᱱᱟ ᱠᱟᱹᱦᱤ ᱱᱚᱣᱟ ᱛᱤᱱᱟᱹᱜ ᱜᱟᱞᱟᱛ ᱦᱩᱭᱩᱜ ᱠᱟᱱᱟ ᱜᱟᱛᱮ ᱠᱚ, ᱟᱯᱮ ᱞᱟᱹᱭ ᱯᱮ ᱡᱮ ᱡᱟᱦᱟᱸᱭ ᱢᱚᱦᱤᱞᱟ ᱟᱜᱟᱨ ᱚᱱᱟ ᱥᱚᱢᱚᱭ ᱱᱩᱭ ᱵᱟᱭ ᱜᱩᱞ ᱫᱟᱲᱮᱜ ᱠᱮᱭᱟ ᱭᱟ ᱱᱩᱭ ᱦᱟᱨᱟᱣ ᱠᱚᱜ ᱠᱮᱭᱟ ᱥᱮ ᱡᱟᱦᱟᱸ ᱞᱮᱠᱟ ᱠᱟᱛᱮ ᱱᱩᱭ ᱠᱚᱢᱡᱳᱨ ᱠᱚᱜ ᱠᱮᱭᱟ, ᱢᱮᱱᱠᱷᱟᱱ ᱱᱩᱭ ᱠᱮ ᱩᱯᱚᱨ ᱨᱮ ᱟᱜᱟᱨ ᱣᱟᱠᱟᱭ ᱜᱮ ᱟᱜᱟᱨ ᱱᱩᱭ ᱥᱟᱶᱛᱮ ᱜᱷᱚᱴᱱᱟ ᱦᱩᱭ ᱠᱚᱜ ᱞᱮᱠᱷᱟᱡ ᱡᱤᱢᱢᱮᱫᱟᱨ ᱚᱠᱚᱭ ᱛᱟᱦᱮᱸ ᱠᱮᱭᱟ? ᱤᱱᱟᱹᱜ ᱵᱟᱲᱟ ᱜᱷᱚᱴᱱᱟ ᱦᱩᱭᱱᱟ, ᱱᱩᱭ ᱥᱟᱶᱛᱮ ᱦᱩᱭᱱᱟ, ᱞᱮᱠᱤᱱ ᱱᱩᱭ ᱞᱟᱹᱜᱤᱫ ᱱᱮᱭᱟᱭ ᱞᱟᱹᱜᱤᱫ ᱱᱤᱛᱚᱜ ᱟᱵᱚᱨᱮᱱ ᱱᱮᱛᱟ ᱢᱚᱱᱛᱨᱤ ᱪᱩᱯ ᱢᱮᱱᱟᱜ ᱠᱚᱣᱟ᱾ ᱱᱤᱛᱚᱜ ᱟᱵᱚᱨᱮᱱ ᱢᱩᱠᱷᱭᱚᱢᱚᱱᱛᱨᱤ ᱢᱚᱱ ᱫᱷᱟᱨᱚᱱ ᱟᱠᱟᱫᱟᱭ, ᱵᱟᱭ ᱨᱚᱲ ᱮᱫᱟ ᱱᱤᱛᱚᱜ ᱫᱚ, ᱞᱮᱠᱤᱱ ᱩᱱᱤ ᱨᱮᱱ ᱥᱣᱟᱥᱛᱷ ᱢᱚᱱᱛᱨᱤ ᱩᱱᱤ ᱫᱚ ᱨᱚᱲ ᱮᱫᱟᱭ ᱠᱤ ᱤᱨᱯᱷᱟᱱ ᱟᱱᱥᱟᱨᱤ ᱫᱚ ᱨᱚᱲ ᱫᱟᱲᱮᱭᱟᱜ ᱠᱟᱱᱟᱭ ᱠᱤ भाई, हम लोग का समाज के लोगों ने ऐसा ऐसा काम किया है᱾ ᱟᱨ ᱩᱱᱤ ᱡᱟᱦᱟᱸ ᱜᱟᱞᱟᱛ ᱠᱟᱢ ᱠᱟᱫᱟ, ᱩᱱᱤ ᱫᱚᱠᱚ ᱥᱟᱯᱳᱨᱴ ᱮ ᱠᱟᱱᱟ᱾ ᱟᱨ ᱡᱟᱦᱟᱸᱭ ᱥᱟᱶᱛᱮ ᱜᱟᱞᱟᱛ ᱦᱩᱭᱩᱜ ᱠᱟᱱ ᱛᱟᱦᱮᱱᱟ, ᱩᱱᱤ ᱱᱤᱛᱚᱜ ᱚᱥᱚᱦᱟᱭ ᱢᱮᱦᱥᱩᱥ ᱫᱟᱭ, ᱱᱩᱭ ᱥᱟᱯᱳᱨᱴ ᱞᱟᱹᱜᱤᱫ ᱟᱵᱚᱨᱮᱱ ᱢᱩᱠᱷᱭᱚᱢᱚᱱᱛᱨᱤ ᱵᱟᱭ ᱠᱚᱭᱚᱜ ᱮᱫᱟᱭ᱾ ᱛᱚ ᱜᱟᱛᱮ ᱠᱚ, ᱱᱚᱣᱟ ᱟᱹᱰᱤ ᱦᱟᱦᱟᱲᱟ ᱵᱩᱡᱷᱟᱹᱜ ᱠᱟᱱᱟ, ᱟᱹᱰᱤ ᱫᱟᱭᱟ ᱵᱩᱡᱷᱟᱹᱜ ᱠᱟᱱᱟ ᱡᱮ ᱟᱵᱚ ᱟᱹᱫᱤᱵᱟᱹᱥᱤ ᱱᱮᱛᱟ, ᱟᱵᱚ ᱟᱹᱫᱤᱵᱟᱹᱥᱤ ᱢᱩᱠᱷᱭᱚᱢᱚᱱᱛᱨᱤ, ᱩᱱᱤ ᱫᱚ ᱛᱷᱤᱨ ᱟᱠᱟᱱᱟᱭ᱾ ᱟᱨ ᱩᱱᱤ ᱨᱮᱱ ᱡᱟᱦᱟᱸ ᱥᱣᱟᱥᱛᱷ ᱢᱚᱱᱛᱨᱤ ᱠᱟᱱᱟᱭ, ᱩᱱᱤ ᱫᱚ ᱟᱠᱚᱨᱮᱱ, ᱟᱠᱚ ᱥᱚᱢᱟᱡᱽ ᱨᱮᱱ ᱦᱚᱲ ᱞᱟᱹᱜᱤᱫ ᱩᱱᱤᱭ ᱨᱚᱨᱚᱲ ᱠᱟᱱᱟ ᱥᱮ ᱪᱤᱱᱛᱟᱭᱮᱫᱟᱭ᱾ ᱟᱵᱚᱨᱮᱱ ᱢᱩᱠᱷᱭᱚᱢᱚᱱᱛᱨᱤ ᱪᱮᱫᱟᱜ ᱮ ᱛᱷᱤᱨ ᱟᱠᱟᱱᱟᱭ? ᱟᱢ ᱪᱮᱫ ᱞᱮᱠᱟᱢ ᱵᱩᱡᱷᱟᱹᱣ ᱮᱫᱟ ᱠᱤ ᱟᱵᱚᱨᱮᱱ ᱢᱩᱠᱷᱭᱚᱢᱚᱱᱛᱨᱤ ᱢᱤᱫ ᱥᱟᱱᱛᱟᱲ ᱠᱟᱱᱟᱭ, ᱛᱚ ᱟᱢ ᱱᱮᱭᱟᱭᱮᱢ ᱧᱟᱢ ᱥᱟᱠᱟᱣ ᱮᱫᱟ ᱥᱮ ᱵᱟᱝ? ᱪᱮᱫ ᱞᱮᱠᱟᱢ ᱵᱩᱡᱷᱟᱹᱣ ᱮᱫᱟ? ᱛᱤᱱᱟᱹᱜ ᱥᱟᱯᱳᱨᱴᱤᱵᱷ ᱮᱢ ᱵᱩᱡᱷᱟᱹᱣ ᱮᱫᱟ? ᱤᱧ ᱛᱚ ᱟᱵᱷᱤ ᱛᱟᱠ ᱪᱮᱫ ᱥᱟᱯᱳᱨᱴ ᱦᱚᱸ ᱵᱟᱭ ᱮᱢ ᱠᱟᱣᱫᱤᱧᱟ᱾ ᱟᱪᱪᱷᱟ, ᱡᱟᱦᱟᱸ ᱜᱷᱚᱴᱱᱟ ᱦᱩᱭᱱᱟ, ᱚᱱᱟ ᱠᱮ ᱵᱟᱫ ᱟᱢ ᱪᱮᱫ ᱠᱚ ᱯᱨᱚᱵᱞᱮᱢ ᱯᱷᱮᱥ ᱟᱠᱟᱫᱟ, ᱢᱟᱥᱮ ᱞᱟᱹᱭ ᱢᱮ? ᱡᱮᱥᱮ ᱦᱚᱲ ᱡᱟᱦᱟᱸᱭ ᱡᱟᱦᱟᱱᱟᱜ ᱠᱚ ᱢᱮᱛᱟᱢ ᱠᱟᱱ ᱛᱟᱦᱮᱱᱟ ᱥᱮ ᱪᱮᱫ ᱞᱮᱠᱟ ᱦᱟᱸᱜ? ᱢᱮᱱᱮᱫ ᱟᱹᱛᱩ ᱦᱚᱲ, ᱟᱹᱛᱩ ᱦᱚᱲ ᱫᱚᱠᱚ ᱨᱚᱲᱮᱫ ᱛᱟᱦᱮᱱ ᱜᱮᱭᱟ᱾ ᱟᱫᱚ ᱚᱱᱠᱟᱱᱟᱜ ᱚᱱᱟ ᱫᱚ ᱵᱟᱝ ᱠᱟᱱᱟ᱾ ᱟᱹᱛᱩ ᱦᱚᱲ ᱠᱚ ᱢᱮᱱᱮᱫ ᱛᱟᱦᱮᱱᱟ, ᱛᱟᱦᱮᱸ ᱠᱟᱱᱟ ᱠᱤᱱ ᱯᱟᱦᱞᱮ ᱠᱷᱚᱡ ᱜᱟᱛᱮ, ᱛᱚ ᱚᱱᱠᱟᱱᱟᱜ ᱠᱟᱛᱷᱟ ᱫᱚ ᱵᱟᱝ ᱠᱟᱱᱟ᱾ ᱦᱮᱸ, ᱛᱚ ᱟᱹᱞᱤᱧ ᱚᱱᱟ ᱜᱮ ᱵᱟᱲᱟᱭ ᱥᱟᱱᱟᱭᱮᱫ ᱞᱤᱧᱟ ᱠᱤ ᱚᱱᱠᱟᱱᱟᱜ ᱠᱟᱛᱷᱟ ᱫᱚ ᱵᱟᱝ ᱠᱟᱱᱟ᱾ ᱤᱧ ᱫᱚ ᱵᱟᱹᱧ ᱧᱮᱞ ᱠᱟᱫᱮ ᱛᱟᱦᱮᱱᱟ ᱧᱮᱞ ᱦᱚᱸ, ᱟᱨ ᱛᱚ ᱵᱟᱲᱟᱭ ᱜᱮ ᱵᱟᱹᱞᱤᱧ ᱵᱟᱲᱟᱭ ᱠᱟᱱ ᱛᱟᱦᱮᱱᱟ ᱩᱱᱤ ᱫᱚ᱾ ᱟᱱᱡᱟᱱ ᱛᱟᱦᱮᱸ ᱟᱱᱡᱟᱱ ᱜᱮ ᱛᱟᱦᱮᱸ ᱠᱟᱱᱟ ᱟᱨ ᱥᱤᱫᱷᱟᱹ ᱤᱧ ᱯᱟᱨᱮ ᱦᱟᱢᱞᱟ ᱞᱮᱫᱟ᱾ ᱟᱨᱚ ᱪᱮᱫ ᱟᱯᱮ ᱟᱛᱳ ᱠᱷᱚᱡ ᱵᱟᱹᱲᱤᱡ ᱵᱟᱹᱲᱤᱡ ᱡᱤᱱᱤᱥ ᱟᱢ ᱠᱚ ᱢᱮᱛᱟᱢ ᱠᱟᱱ ᱛᱟᱦᱮᱱᱟ, ᱢᱤᱛᱟᱹᱧ ᱠᱟᱱ ᱛᱟᱦᱮᱱ ᱜᱮᱭᱟ ᱠᱚ᱾ ᱩᱯᱚᱨ ᱨᱮ? ᱦᱮᱸ, ᱢᱮᱱᱮᱫ ᱛᱟᱦᱮᱱ ᱠᱚ ᱡᱚᱛᱚᱱᱟᱜ᱾ ᱪᱮᱫ ᱠᱚᱠᱚ ᱢᱮᱱᱮᱫ ᱛᱟᱦᱮᱱᱟ? ᱢᱮᱱᱮᱫ ᱛᱟᱦᱮᱱ ᱠᱚ ᱠᱤ ᱡᱮ ᱚᱲᱟᱜ ᱮ ᱵᱮᱱᱟᱣ ᱠᱮᱫᱟᱭ, ᱛᱚ ᱛᱚ ᱚᱱᱟ ᱠᱷᱟᱹᱛᱤᱨ ᱯᱟᱭᱥᱟ ᱤᱫᱤ ᱦᱮᱡ ᱞᱮᱱᱟᱭ᱾ ᱛᱚ ᱢᱮᱱ ᱫᱟᱠᱚ ᱥᱮᱴᱨᱤᱝ ᱞᱮᱫᱟᱭ, ᱛᱚ ᱯᱟᱴᱨᱟᱭ ᱟᱹᱜᱩ ᱞᱮᱫ ᱛᱟᱭᱟ, ᱩᱱᱤᱭᱟᱜ ᱜᱮ ᱥᱮᱴᱨᱤᱝ ᱡᱚᱞᱟᱭ ᱛᱟᱦᱮᱸ ᱠᱟᱱᱟᱭ᱾ ᱚᱱᱟ ᱠᱚ ᱢᱮᱱᱮᱫ ᱛᱟᱦᱮᱱᱟ, ᱟᱨ ᱡᱮ ᱱᱩᱭ ᱫᱚ ᱯᱟᱹᱦᱤᱞᱤ ᱠᱷᱚᱱ ᱱᱚᱝᱠᱟ ᱤᱭᱟᱹ ᱜᱮᱛᱟᱭ, ᱠᱷᱟᱨᱟᱯ ᱜᱮᱛᱟᱭ ᱟᱫᱚᱛ᱾ ᱛᱚ ᱚᱱᱠᱟ ᱫᱚ ᱵᱟᱹᱱᱩᱜ ᱛᱟᱹᱞᱤᱧᱟ᱾ ᱤᱱᱠᱟᱹ ᱫᱚ ᱨᱚᱲᱟᱹᱧ ᱥᱮ᱾ ᱠᱟᱹᱦᱤ ᱱᱟ ᱠᱟᱹᱦᱤ ᱜᱟᱛᱮ ᱠᱚ, ᱤᱧ ᱱᱚᱣᱟ ᱠᱟᱨᱚᱱ ᱛᱮᱜᱮ ᱤᱧ ᱟᱭᱢᱟ ᱟᱭᱢᱟ ᱨᱟᱜᱟ ᱵᱩᱡᱷᱟᱹᱜ ᱛᱟᱦᱮᱱᱟ᱾ ᱡᱟᱦᱟᱸᱭ ᱢᱚᱦᱤᱞᱟ ᱪᱮᱛᱟᱱ ᱨᱮ ᱱᱟᱦᱟᱪᱟᱨ ᱦᱩᱭᱩᱜ ᱛᱟᱦᱮᱱᱟ, ᱟᱢ ᱩᱞᱴᱟ ᱟᱵᱚ ᱥᱚᱢᱟᱡᱽ ᱨᱮ ᱚᱱᱠᱟ ᱢᱮᱱᱟᱜ ᱠᱚᱣᱟ ᱠᱤ ᱩᱞᱴᱟ ᱩᱱᱤ ᱵᱮᱠᱛᱤ ᱜᱮ ᱜᱟᱞᱟᱛ ᱠᱚ ᱢᱮᱛᱟᱭᱟ᱾ ᱡᱮᱞᱮᱠᱟ ᱱᱤᱛᱚᱜ ᱤᱧ ᱵᱟᱹᱧ ᱮᱠᱥᱯᱮᱠᱴ ᱠᱟᱫ ᱛᱟᱦᱮᱱᱟ ᱠᱤ ᱥᱟᱭᱟᱫ ᱱᱩᱭ ᱦᱚᱸ ᱚᱱᱠᱟ ᱠᱚ ᱢᱮᱛᱟᱭᱟ, ᱞᱮᱠᱤᱱ ᱱᱩᱭ ᱡᱟᱦᱟᱸ ᱠᱟᱛᱷᱟᱭ ᱞᱟᱹᱭ ᱥᱚᱫᱚᱨ ᱠᱮᱫᱟᱭ, ᱟᱨ ᱥᱟᱹᱨᱤ ᱜᱟᱛᱮ ᱠᱚ, ᱱᱚᱣᱟ ᱟᱸᱡᱚᱢ ᱠᱟᱛᱮ ᱟᱹᱰᱤ ᱦᱟᱦᱟᱲᱟ ᱵᱩᱡᱷᱟᱹᱜ ᱠᱟᱱᱟ ᱠᱤ ᱟᱵᱚ ᱥᱚᱢᱟᱡᱽ ᱨᱮᱱ ᱥᱟᱱᱛᱟᱲ ᱢᱚᱦᱤᱞᱟ ᱥᱮ ᱡᱟᱦᱟᱸᱭ ᱜᱮ ᱛᱟᱦᱮᱱᱟᱠᱚ ᱟᱵᱚ ᱥᱟᱱᱛᱟᱲ ᱥᱚᱢᱟᱡᱽ ᱨᱮ, ᱩᱱᱤ ᱦᱚᱸ ᱟᱵᱚ ᱥᱟᱱᱛᱟᱲ ᱢᱚᱦᱤᱞᱟ ᱵᱟᱠᱚ ᱥᱟᱯᱳᱨᱴᱮᱭᱟ᱾ ᱩᱱᱤ ᱦᱚᱸ ᱢᱮᱛᱟᱭᱟ ᱠᱚ, "ᱟᱢ ᱫᱚ ᱠᱮᱨᱮᱠᱴᱟᱨ ᱞᱮᱥ ᱜᱮᱭᱟᱢ ᱥᱮ ᱟᱢ ᱩᱱᱤ ᱥᱟᱶᱛᱮ ᱟᱯᱷᱮᱭᱟᱨ ᱛᱟᱦᱮᱸ ᱞᱮᱱ ᱛᱟᱢᱟ᱾" ᱟᱨ ᱥᱟᱹᱨᱤ ᱜᱮ ᱱᱩᱭ ᱦᱚᱸ ᱚᱱᱟ ᱠᱟᱛᱷᱟᱭ ᱞᱟᱹᱭ ᱥᱚᱫᱚᱨ ᱠᱮᱫᱟᱭ ᱠᱤ ᱱᱩᱭ ᱪᱮᱛᱟᱱ ᱨᱮ, ᱱᱩᱭ ᱟᱨ ᱩᱱᱤ ᱠᱚᱲᱟ, ᱩᱱᱤ ᱡᱟᱦᱟᱸ ᱢᱩᱥᱞᱟᱹ ᱦᱟᱲᱟᱢ ᱠᱟᱱᱟ, ᱩᱱᱤ ᱟᱨ ᱱᱩᱠᱤᱱ ᱟᱯᱷᱮᱭᱟᱨ ᱛᱟᱦᱮᱸ ᱞᱮᱱᱟ, ᱥᱟᱭᱟᱫ ᱚᱱᱟ ᱠᱟᱨᱚᱱ ᱛᱮ ᱦᱮᱡ ᱠᱟᱱᱟ, ᱭᱟ ᱛᱚ ᱱᱩᱭ ᱚᱲᱟᱜ ᱵᱮᱱᱟᱣ ᱠᱟᱫᱟᱭ ᱥᱮ ᱚᱱᱟ ᱠᱟᱨᱚᱱ ᱛᱮ ᱦᱮᱡ ᱠᱟᱱᱟ᱾ ᱛᱚ ᱮᱠᱪᱩᱭᱮᱞᱤ ᱜᱟᱛᱮ ᱠᱚ, ᱱᱚᱣᱟ ᱫᱚ ᱵᱟᱝ ᱧᱮᱞ ᱫᱚᱨᱠᱟᱨ᱾ ᱱᱩᱭ ᱪᱮᱛᱟᱱ ᱡᱟᱦᱟᱸ ᱦᱟᱢᱞᱟ ᱦᱩᱭ ᱠᱟᱱᱟ, ᱚᱱᱟ ᱢᱮᱱ ᱯᱟᱨᱯᱟᱥ ᱠᱟᱱᱟ, ᱟᱨ ᱱᱩᱭ ᱱᱤᱛᱚᱜ ᱱᱮᱭᱟᱭ ᱧᱟᱢ ᱢᱟ, ᱟᱨ ᱱᱤᱛᱚᱜ ᱱᱩᱭ ᱯᱤᱲᱤᱛ ᱢᱚᱦᱤᱞᱟ ᱱᱤᱛᱚᱜ ᱟᱡ ᱩᱯᱚᱨ ᱨᱮ ᱪᱮᱫ ᱵᱤᱛᱟᱹᱜ ᱠᱟᱱᱟ, ᱱᱚᱣᱟ ᱵᱟᱵᱚᱱ ᱵᱟᱲᱟᱭ ᱫᱟᱲᱮᱭᱟᱜᱼᱟ, ᱞᱮᱠᱤᱱ ᱯᱷᱤᱨ ᱵᱷᱤ ᱟᱵᱚ ᱜᱚᱲᱚ ᱞᱟᱹᱜᱤᱫ ᱵᱚ ᱪᱮᱥᱴᱟᱭ ᱢᱟ, ᱱᱚᱣᱟ ᱜᱮ ᱥᱚᱵ ᱠᱷᱚᱱ ᱵᱮᱦᱛᱟᱨᱚᱜᱼᱟ᱾ ᱟᱨ ᱱᱤᱛᱚᱜ ᱱᱩᱭ ᱱᱮᱭᱟᱭᱮ ᱧᱟᱢ ᱢᱟ, ᱥᱟᱶᱛᱮ ᱟᱨᱦᱚᱸ ᱡᱟᱦᱟᱸ ᱡᱮᱞ ᱠᱚ ᱪᱟᱞᱟᱣ ᱟᱠᱟᱱᱟ, ᱡᱟᱦᱟᱸᱭ ᱜᱤᱫᱟᱹᱨ ᱨᱮᱱ ᱟᱡ ᱵᱟᱵᱟ ᱡᱟᱦᱟᱸ ᱡᱮᱞ ᱠᱚ ᱪᱟᱞᱟᱣ ᱟᱠᱟᱱᱟ, ᱩᱱᱠᱩ ᱦᱚᱸ ᱱᱮᱭᱟᱭ ᱠᱚ ᱧᱟᱢ ᱢᱟ, ᱟᱨ ᱩᱱᱠᱩ ᱦᱚᱸ ᱡᱚᱞᱫ ᱥᱮ ᱡᱚᱞᱫ ᱠᱚ ᱦᱤᱡᱩᱜ ᱢᱟ, ᱪᱮᱫᱟᱜ ᱥᱮ ᱩᱱᱠᱩ ᱵᱤᱱᱟ ᱚᱯᱨᱟᱫᱷ ᱛᱮ ᱩᱱᱠᱩ ᱡᱮᱞ ᱠᱚ ᱤᱫᱤ ᱟᱠᱟᱫ ᱠᱚᱣᱟ᱾ ᱱᱚᱣᱟ ᱟᱹᱰᱤ ᱵᱟᱹᱲᱤᱡ ᱠᱟᱛᱷᱟ ᱵᱩᱡᱷᱟᱹᱜ ᱠᱟᱱᱟ ᱠᱤ ᱵᱤᱱᱟ ᱜᱟᱹᱞᱛᱤ ᱛᱮ ᱟᱢ ᱡᱮᱞᱮᱢ ᱪᱟᱞᱟᱜᱼᱟ, ᱵᱤᱱᱟ ᱜᱟᱹᱞᱛᱤ ᱛᱮ᱾ ᱟᱨ ᱱᱤᱛᱚᱜ ᱩᱱᱠᱩ ᱡᱮᱞ ᱨᱮ ᱢᱮᱱᱟᱜ ᱠᱚᱣᱟ, ᱟᱨ ᱩᱱᱠᱩ ᱨᱮᱱ ᱚᱲᱟᱜ ᱦᱚᱲ ᱯᱟᱛᱟ ᱵᱟ ᱚᱠᱟ ᱥᱮᱫ ᱨᱮ ᱦᱟᱸᱜ ᱢᱮᱱᱟᱜ ᱠᱚᱣᱟ, ᱴᱨᱟᱭᱤᱝ ᱩᱱᱠᱩ ᱥᱟᱶ ᱠᱟᱛᱷᱟ ᱞᱟᱹᱜᱤᱫ ᱦᱟᱸᱜ᱾ ᱩᱱᱠᱩ ᱢᱮᱱᱟᱜ ᱠᱚᱣᱟ ᱡᱟᱦᱟᱸᱭ, ᱛᱚ ᱡᱟᱭᱦᱳᱠ ᱫᱤᱥᱚᱢ ᱦᱚᱲ, ᱤᱧ ᱡᱟᱦᱟᱸ ᱠᱟᱛᱷᱟᱧ ᱫᱚᱦᱚ ᱠᱮᱫᱟ ᱠᱤ ᱵᱤᱱᱟ ᱚᱯᱨᱟᱫᱷ ᱛᱮ ᱡᱮᱞ ᱠᱚ ᱪᱟᱞᱟᱣ ᱟᱠᱟᱱᱟ, ᱩᱱᱠᱩ ᱨᱮᱱ ᱚᱲᱟᱜ ᱦᱚᱲ ᱪᱮᱫ ᱞᱮᱠᱟ ᱦᱟᱞᱟᱛ ᱨᱮ ᱦᱮᱱᱟᱜ ᱠᱚᱣᱟ, ᱪᱮᱫ ᱞᱮᱠᱟ ᱩᱱᱠᱩ ᱠᱚ ᱵᱩᱡᱷᱟᱹᱣ ᱮᱫᱟ, ᱱᱚᱣᱟ ᱵᱟᱲᱟᱭ ᱞᱟᱹᱜᱤᱫ ᱵᱚ ᱪᱮᱥᱴᱟᱭᱟ᱾ ᱛᱚ ᱫᱤᱫᱤ, ᱢᱟᱥᱮ ᱟᱢᱟᱜ ᱩᱯᱨᱩᱢ ᱛᱷᱚᱲᱟ ᱥᱟ ᱞᱟᱹᱭ ᱢᱮ᱾ ᱤᱧᱟᱹᱜ ᱩᱯᱨᱩᱢ ᱫᱚ ᱫᱤᱫᱤ, ᱩᱱᱤ ᱫᱚ ᱚᱲᱟᱜ ᱨᱮᱜᱮ ᱛᱟᱦᱮᱸ ᱠᱟᱱᱟ ᱟᱨ ᱚᱲᱟᱜ ᱠᱷᱚᱱ ᱢᱤᱫ ᱠᱟᱹᱴᱤᱡ ᱮ ᱪᱟᱞᱟᱜ ᱠᱟᱱ ᱛᱟᱦᱮᱱᱟ ᱥᱚᱥᱨᱚᱞ᱾ ᱥᱚᱥᱨᱚᱞ ᱮ ᱪᱟᱞᱟᱜ ᱠᱟᱱ ᱛᱟᱦᱮᱱᱟ, ᱛᱚ ᱚᱸᱰᱮ ᱜᱮ ᱛᱤᱸᱜᱩ ᱞᱮᱱᱟ ᱢᱤᱫ ᱠᱟᱹᱴᱤᱡ᱾ ᱩᱱᱤᱭᱟᱜ ᱜᱟᱨᱦᱟ ᱫᱚ ᱛᱤᱸᱜᱩ ᱜᱮ ᱜᱟᱨᱦᱟ ᱢᱮᱱᱟᱜ ᱛᱟᱭᱟ᱾ ᱟᱨ ᱪᱮᱫ ᱦᱚᱸ ᱵᱟᱹᱱᱩᱜ ᱛᱟᱭᱟ ᱩᱱᱤ ᱫᱚ᱾ ᱚᱱᱟ ᱦᱚᱸ ᱜᱤᱫᱽᱨᱟᱹ ᱞᱟᱹᱭ ᱠᱟᱛᱮ ᱛᱟᱦᱮᱸ ᱞᱮᱱᱟ, ᱠᱟᱹᱴᱤᱡ ᱤᱥᱟᱹᱱ ᱜᱤᱫᱽᱨᱟᱹᱭ ᱛᱟᱦᱮᱸ ᱞᱮᱱᱟ, 3 ᱥᱟᱞ ᱨᱮᱱ ᱜᱤᱫᱽᱨᱟᱹ ᱞᱟᱹᱭ ᱠᱟᱛᱮ ᱪᱟᱞᱟᱣ ᱞᱮᱱᱟ᱾ ᱛᱚ ᱩᱱ ᱨᱮᱜᱮ ᱩᱱᱤ ᱫᱚ ᱚᱸᱰᱮ ᱠᱚ ᱧᱮᱞ ᱠᱮᱫᱮᱭᱟ᱾ ᱛᱚ ᱚᱱᱟᱛᱮ ᱱᱚᱝᱠᱟ ᱤᱭᱟᱹ ᱠᱚ ᱰᱟᱞᱟᱣ ᱟᱠᱟᱫᱮᱭᱟ᱾ ᱵᱷᱤᱰᱤᱭᱳ ᱨᱮᱠᱚ ᱰᱟᱞᱟᱣ ᱟᱠᱟᱫᱮᱭᱟ᱾ ᱵᱷᱤᱰᱤᱭᱳ ᱨᱮᱫᱚ ᱵᱟᱹᱱᱩᱭᱟ᱾ ᱟᱪᱪᱷᱟ᱾ ᱵᱷᱤᱰᱤᱭᱳ ᱨᱮᱫᱚ ᱵᱟᱹᱱᱩᱭᱟ, ᱠᱷᱟᱹᱞᱤ ᱧᱩᱛᱩᱢ ᱠᱚ᱾ ᱟᱫᱚ ᱦᱟᱨ ᱤᱭᱟᱹ ᱦᱚᱲ ᱠᱚ ᱵᱟᱲᱟᱭ ᱠᱟᱱᱟ ᱱᱩ, ᱚᱱᱟ ᱠᱷᱟᱹᱛᱤᱨ ᱛᱮ ᱱᱩᱭ ᱠᱚ ᱧᱮᱞ ᱠᱮᱫᱮᱭᱟ, ᱛᱚ ᱚᱱᱟ ᱠᱷᱟᱹᱛᱤᱨ ᱛᱮ ᱱᱩᱭ ᱠᱚ ᱰᱟᱞᱟᱣ ᱠᱮᱫᱮᱭᱟ, ᱰᱟᱞᱟᱣ ᱠᱟᱫᱮᱭᱟ ᱠᱚ, ᱱᱩᱭ ᱠᱮᱥ ᱠᱚ ᱰᱟᱞᱟᱣ ᱠᱟᱫᱮᱭᱟ᱾ ᱛᱚ ᱟᱵᱚ ᱥᱮ ᱱᱩᱭ ᱨᱮᱱ ᱜᱤᱫᱟᱹᱨ ᱵᱩᱛᱩᱨ ᱱᱤᱛᱚᱜ ᱠᱚ ᱨᱟᱜ ᱡᱚᱱᱚᱜ ᱠᱟᱱᱟ, ᱦᱟᱸᱰᱮ ᱱᱟᱰᱮ ᱠᱚ ᱛᱟᱦᱮᱱ ᱠᱟᱱ ᱛᱟᱭᱟ, ᱚᱲᱟᱜ ᱨᱮᱫᱚ ᱵᱟᱠᱚ ᱛᱟᱦᱮᱱ ᱠᱟᱱ ᱛᱟᱭ ᱛᱟᱦᱮᱱᱟ, ᱚᱠᱚᱭᱴᱟᱜ ᱜᱤᱫᱽᱨᱟᱹ ᱦᱚᱸ ᱵᱟᱹᱱᱩᱜ ᱠᱚᱛᱟᱭᱟ᱾ ᱟᱨ ᱱᱤᱛᱚᱜ ᱤᱧ ᱟᱹᱜᱩ ᱠᱮᱫ ᱠᱚᱛᱟᱭᱟ ᱚᱲᱟᱜ, ᱪᱤᱠᱟᱹᱭᱟᱹᱧ? ᱯᱚᱭᱥᱟ ᱠᱚ ᱵᱟᱹᱧ ᱫᱟᱲᱮᱭᱟᱜ ᱠᱟᱱᱟ ᱟᱨ ᱵᱟᱹᱧ ᱠᱩᱲᱟᱹᱣ ᱫᱟᱲᱮᱭᱟᱠᱚ ᱠᱟᱱᱟ᱾ ᱡᱟᱦᱟᱸᱭ ᱡᱮᱞ ᱪᱟᱞᱟᱣ ᱠᱚ, ᱩᱱᱤ ᱫᱚ ᱟᱯᱮ ᱦᱟᱥᱵᱮᱱᱰ ᱠᱟᱱᱟᱭ? ᱦᱮᱸ, ᱟᱹᱞᱤᱧ ᱦᱟᱥᱵᱮᱱᱰ ᱠᱟᱱᱟᱭ᱾ ᱟᱪᱪᱷᱟ᱾ ᱛᱚ ᱡᱟᱭᱦᱳᱠ, ᱫᱤᱥᱚᱢ ᱦᱚᱲ ᱟᱯᱮ ᱯᱮ ᱧᱮᱞ ᱠᱮᱫᱟ, ᱡᱟᱦᱟᱸᱭ ᱵᱤᱱᱟ ᱠᱟᱥᱩᱨ ᱨᱮ ᱡᱮᱞ ᱠᱚ ᱤᱫᱤ ᱟᱠᱟᱫ ᱠᱚᱣᱟ, ᱱᱤᱛᱚᱜ ᱡᱮᱞ ᱠᱚ ᱤᱫᱤ ᱟᱠᱟᱫ ᱠᱚᱣᱟ, ᱱᱤᱛᱚᱜ ᱱᱩᱠᱩ ᱠᱚ ᱴᱩᱣᱟᱹᱨ ᱜᱤᱫᱟᱹᱨ ᱞᱮᱠᱟ ᱠᱚ ᱨᱟᱜ ᱵᱟᱲᱟᱭᱮᱫᱟ᱾ ᱟᱨ ᱥᱟᱹᱨᱤ ᱜᱟᱛᱮ ᱠᱚ, ᱡᱟᱦᱟᱸ ᱚᱲᱟᱜ ᱨᱮᱱ ᱡᱟᱦᱟᱸ ᱢᱮᱱ ᱢᱩᱠᱷᱤᱭᱟᱹ ᱚᱲᱟᱜ ᱨᱮ ᱵᱟᱭ ᱛᱟᱦᱮᱱᱟ, ᱢᱮᱱᱠᱷᱟᱱ ᱚᱠᱟ ᱞᱮᱠᱟ ᱵᱩᱡᱷᱟᱹᱜᱼᱟ? ᱢᱤᱫ ᱫᱤᱱ ᱞᱟᱹᱜᱤᱫ ᱟᱜᱟᱨ ᱟᱯᱱᱟᱨ ᱚᱲᱟᱜ ᱨᱮ ᱢᱤᱫᱴᱮᱡ ᱥᱚᱫᱚᱥᱥᱚ ᱵᱟᱭ ᱛᱟᱦᱮᱱᱟ, ᱢᱮᱱᱠᱷᱟᱱ ᱚᱲᱟᱜ ᱨᱮ ᱢᱚᱱᱮ ᱵᱟᱝ ᱞᱟᱜᱟᱜᱼᱟ᱾ ᱢᱮᱱᱠᱷᱟᱱ ᱱᱩᱠᱩ ᱚᱠᱟ ᱞᱮᱠᱟ ᱠᱚ, ᱛᱤᱱᱟᱹᱜ ᱪᱷᱤᱛᱤᱨ ᱵᱤᱛᱤᱨ ᱠᱚ ᱵᱩᱡᱷᱟᱹᱣᱮᱫᱟ, ᱥᱮ ᱱᱚᱣᱟ ᱚᱠᱚᱭ ᱠᱚ ᱵᱟᱲᱟᱭᱮᱫᱟ? ᱛᱚ ᱱᱩᱠᱩ ᱪᱮᱫ ᱞᱮᱠᱟ ᱥᱟᱹᱦᱤ ᱛᱮᱠᱚ ᱡᱚᱢ ᱮᱫᱟ ᱥᱮ ᱵᱟᱠᱚ ᱡᱚᱢ ᱮᱫᱟ, ᱥᱮ ᱢᱟᱥᱮ ᱛᱷᱚᱲᱟ ᱟᱨᱦᱚᱸ ᱵᱤᱥᱛᱟᱨ ᱧᱚᱜ ᱛᱮ ᱞᱟᱹᱭ ᱯᱮ ᱠᱤ ᱪᱮᱫ ᱞᱮᱠᱟ ᱵᱩᱡᱷᱟᱹᱜ ᱠᱟᱱᱟ? ᱪᱮᱫ ᱵᱤᱥᱛᱟᱨ ᱛᱮ, ᱯᱩᱨᱟᱹ ᱵᱮᱠᱟᱨ ᱵᱩᱡᱷᱟᱹᱜ ᱠᱟᱱ ᱠᱷᱟᱡ ᱪᱮᱫ, ᱱᱤᱛᱚᱜ ᱫᱚ ᱦᱟᱞᱮ ᱰᱟᱞᱮ ᱞᱮ ᱛᱟᱦᱮᱱ ᱠᱟᱱ ᱠᱷᱟᱡ᱾ ᱥᱩᱱᱩᱢ ᱵᱟᱹᱱᱩᱜ ᱨᱮ ᱥᱟᱵᱚᱱ ᱵᱟᱹᱱᱩᱜᱼᱟ᱾ ᱥᱟᱵᱚᱱ ᱛᱤᱱᱟᱹᱜ ᱫᱤᱱ ᱦᱩᱭᱱᱟ ᱩᱱᱠᱩ ᱪᱟᱞᱟᱣ ᱠᱟᱛᱮ? ᱩᱱᱠᱩ ᱱᱩᱭ 10 ᱛᱟᱹᱨᱤᱠᱷ ᱦᱤᱞᱳᱜ ᱠᱚ ᱥᱟᱵ ᱟᱠᱟᱫᱮᱭᱟ ᱟᱹᱭᱩᱵ, ᱟᱨ ᱥᱮᱛᱟᱜ 11 ᱛᱟᱹᱨᱤᱠᱷ᱾ ᱟᱪᱪᱷᱟ, ᱛᱚ ᱡᱟᱭᱦᱳᱠ, ᱫᱤᱥᱚᱢ ᱦᱚᱲ, ᱯᱩᱨᱟᱹ 1 ᱥᱚᱯᱛᱟᱦ ᱦᱩᱭᱱᱟ ᱡᱟᱦᱟᱸ ᱱᱩᱠᱩ ᱟᱠᱚᱨᱮᱱ ᱚᱲᱟᱜ ᱦᱚᱲ ᱥᱟᱶ ᱵᱟᱠᱚ ᱧᱟᱯᱟᱢ᱾ ᱟᱠᱚ ᱯᱮ ᱧᱟᱯᱟᱢ ᱵᱟᱲᱟ ᱟᱠᱟᱱᱟ ᱥᱮ ᱵᱟᱝ ᱩᱱᱤ ᱴᱷᱮᱱ? ᱧᱟᱯᱟᱢ ᱜᱮ ᱢᱤᱫ ᱫᱤᱱ ᱤᱧ ᱪᱟᱞᱟᱣ ᱞᱮᱱᱟ, ᱧᱟᱯᱟᱢ ᱦᱮᱡ ᱠᱟᱱ ᱜᱮ᱾ ᱟᱪᱪᱷᱟ, ᱛᱚ ᱡᱟᱭᱦᱳᱠ, ᱫᱤᱥᱚᱢ ᱦᱚᱲ, ᱱᱩᱠᱩ ᱠᱚ ᱪᱟᱞᱟᱣ ᱞᱮᱱᱟ ᱢᱤᱫ ᱫᱤᱱ, ᱟᱨ ᱢᱤᱫ ᱫᱤᱱ ᱠᱚ ᱧᱟᱯᱟᱢ ᱞᱮᱱᱟ᱾ ᱛᱚ ᱡᱟᱭᱦᱳᱠ, ᱫᱤᱥᱚᱢ ᱦᱚᱲ, ᱧᱮᱞ ᱫᱟᱲᱮᱭᱟᱜ ᱠᱟᱱᱟ ᱯᱮ ᱠᱤ ᱱᱚᱣᱟ ᱟᱹᱫᱤᱵᱟᱹᱥᱤ ᱨᱟᱡᱽ ᱨᱮ ᱟᱹᱫᱤᱵᱟᱹᱥᱤ ᱥᱟᱶ ᱱᱤᱱᱟᱹᱜ ᱱᱟᱦᱟᱪᱟᱨ ᱦᱩᱭᱩᱜ ᱠᱟᱱᱟ, ᱮᱠᱫᱚᱢ ᱟᱱᱯᱷᱚᱨᱪᱩᱱᱮᱴ, ᱤᱱᱟᱹᱜ ᱜᱟᱞᱟᱛ ᱦᱩᱭᱩᱜ ᱠᱟᱱᱟ ᱟᱵᱚ ᱟᱹᱫᱤᱵᱟᱹᱥᱤ ᱥᱚᱢᱟᱡᱽ ᱥᱟᱶᱛᱮ, ᱥᱟᱶᱛᱮ ᱟᱵᱚᱨᱮᱱ ᱟᱹᱫᱤᱵᱟᱹᱥᱤ ᱢᱚᱦᱤᱞᱟ ᱱᱚᱣᱟ ᱨᱮᱠᱚ ᱥᱤᱠᱟᱨᱚᱜ ᱠᱟᱱᱟ᱾ ᱦᱟᱨ ᱡᱟᱭᱜᱟ ᱟᱹᱫᱤᱵᱟᱹᱥᱤ ᱢᱚᱦᱤᱞᱟ ᱠᱚ ᱥᱤᱠᱟᱨᱚᱜ ᱠᱟᱱᱟ ᱥᱮ ᱟᱹᱫᱤᱵᱟᱹᱥᱤ ᱠᱩᱲᱤ ᱜᱤᱫᱟᱹᱨ ᱠᱚ ᱥᱤᱠᱟᱨᱚᱜ ᱠᱟᱱᱟ᱾ ᱛᱚ ᱟᱹᱰᱤ ᱫᱩᱠ ᱵᱩᱡᱷᱟᱹᱜ ᱠᱟᱱᱟ, ᱟᱹᱰᱤ ᱦᱟᱦᱟᱲᱟᱧ ᱵᱩᱡᱷᱟᱹᱣᱮᱫᱟ᱾ ᱵᱟᱥ ᱱᱮᱦᱚᱨᱚᱜ ᱤᱧ ᱠᱤ ᱟᱯᱮ ᱪᱤᱨᱜᱟᱹᱞᱚᱜ ᱯᱮ, ᱪᱮᱴᱷᱟᱜ ᱯᱮ, ᱟᱨ ᱱᱤᱝᱠᱟᱹ ᱜᱷᱚᱴᱱᱟ ᱟᱯᱮ ᱢᱟ ᱵᱮᱦᱮᱱ ᱠᱮ ᱥᱟᱛ ᱵᱟᱝ ᱦᱩᱭᱩᱜ ᱢᱟ, ᱱᱚᱣᱟ ᱟᱯᱮ ᱫᱷᱮᱭᱟᱱ ᱫᱚᱦᱚᱭ ᱯᱮ᱾ ᱢᱟ ᱱᱚᱣᱟ ᱵᱷᱤᱰᱤᱭᱳ ᱤᱧ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾